ᱮ, ᱥᱟᱜᱚᱨ, ᱦᱟᱯᱮ, ᱦᱟᱯᱮ, ᱫᱷᱳᱨᱡᱚ ᱫᱷᱚᱨᱟᱣ ᱦᱟᱛᱟᱲ ᱢᱮ᱾ ᱩᱞᱟᱹ ᱛᱮᱫ ᱟᱞᱚᱢ ᱩᱞᱟᱹᱭᱟ, ᱵᱟᱲᱟᱭ ᱠᱮᱜᱼᱟ᱾ ᱤᱭᱟᱹ, ᱟᱹᱰᱤ 300 ᱴᱟᱠᱟ ᱠᱷᱚᱨᱪᱚ ᱟᱛᱤᱧ ᱟᱹᱜᱩ ᱟᱠᱟᱫ ᱛᱟᱦᱮᱸᱫ ᱫᱚ᱾ ᱟᱨ ᱯᱤᱛᱷᱚ ᱟᱞᱚᱢ ᱪᱤᱱᱛᱟᱹ ᱫᱮᱞᱟ ᱥᱮ, ᱵᱟᱲᱟᱭ ᱠᱮᱜᱼᱟᱢ ᱯᱤᱛᱷᱚ᱾ ᱦᱮᱸ? ᱟᱨᱤᱧ ᱞᱟᱹᱭᱟᱢ ᱠᱟᱱᱟ, ᱤᱧ ᱵᱟᱹᱦᱩ ᱡᱟᱦᱟᱱᱟᱜ ᱫᱚᱨᱠᱟᱨᱟ ᱵᱟᱭ ᱫᱚᱨᱠᱟᱨᱟ, ᱟᱢ ᱟᱹᱜᱩᱣᱟᱭ ᱛᱟᱞᱟᱝ ᱢᱮ᱾ ᱟᱨᱚ ᱡᱩᱫᱤᱢ ᱫᱟᱲᱮᱭᱟᱜᱼᱟ ᱢᱮᱱᱠᱷᱟᱱ ᱫᱚ ᱦᱟᱴ ᱯᱟᱛᱟ ᱡᱟᱛᱨᱟ ᱜᱚᱴᱟ ᱤᱫᱤᱭᱮ ᱢᱮ᱾ ᱟᱢ ᱫᱤᱥᱚᱢ ᱠᱚ ᱧᱮᱞ ᱵᱟᱲᱟ ᱦᱚᱪᱚᱭᱮ ᱢᱮ, ᱵᱟᱲᱟᱭ ᱠᱮᱜᱼᱟᱢ ᱡᱟᱛᱨᱟ ᱯᱟᱛᱟ ᱠᱚ᱾ ᱟᱢ ᱫᱤᱥᱚᱢ ᱧᱮᱞ ᱦᱚᱪᱚᱭᱮ ᱢᱮ ᱥᱮ᱾ ᱤᱭᱟᱹ, ᱴᱷᱤᱠ ᱜᱮᱭᱟ, ᱴᱷᱤᱠ ᱜᱮᱭᱟ, ᱥᱟᱜᱚᱨ᱾ ᱦᱳᱭ᱾ ᱟᱨ ᱟᱞᱚᱢ ᱦᱚᱲ ᱪᱤᱱᱛᱟᱹ᱾ ᱡᱟᱦᱟᱱᱟᱜ ᱠᱚ ᱞᱟᱹᱭ ᱫᱟ ᱥᱮ, ᱤᱧ ᱱᱟᱜ ᱤᱧ ᱵᱩᱡᱷᱟᱹᱣᱟ ᱩᱱ ᱡᱚᱠᱷᱟ ᱫᱚ᱾ ᱮ ᱜᱚ, ᱭᱟ ᱢᱟ ᱡᱷᱩᱞᱟᱹ ᱟᱹᱜᱩᱭ ᱢᱮ, ᱞᱟᱹᱭ ᱠᱟᱜ ᱢᱮ ᱫᱚᱧ ᱩᱰᱩᱠ ᱟᱹᱜᱩᱭ ᱢᱮ ᱡᱷᱩᱞᱟᱹ᱾ ᱟᱢ ᱫᱚ ᱞᱚᱜᱚᱱ ᱞᱚᱜᱚᱱ ᱤᱧ ᱪᱟᱞᱟᱣ ᱞᱮᱱᱠᱷᱟᱱ ᱞᱚᱜᱚᱱ ᱞᱚᱜᱚᱱ ᱧᱚᱜ ᱤᱧ ᱨᱩᱣᱟᱹᱲ ᱦᱤᱡᱩᱜᱼᱟ ᱥᱮ, ᱱᱚᱰᱮ ᱥᱟᱭᱠᱮᱞ ᱡᱚᱫ ᱦᱩᱭ ᱠᱮᱫ ᱨᱮᱦᱚᱸ ᱵᱟᱢ ᱩᱰᱩᱠ ᱫᱟᱲᱮᱭᱟᱜ ᱠᱟᱱᱟ ᱟᱢ ᱫᱚ ᱡᱷᱩᱞᱟᱹ᱾ ᱫᱮ ᱞᱚᱜᱚᱱ᱾ ᱟᱫᱚ ᱡᱷᱩᱞᱟᱹ ᱫᱚ ᱵᱟᱢ ᱧᱟᱢ ᱫᱟ ᱡᱷᱩᱞᱟᱹ, ᱥᱮ ᱫᱤᱱ ᱜᱮ ᱦᱚᱲ ᱡᱷᱩᱞᱟᱹ ᱠᱚ ᱟᱹᱜᱩᱣᱟᱢ ᱞᱮᱱᱟᱢ ᱪᱟᱞᱟᱜᱼᱟ᱾ ᱭᱟ, ᱟᱫᱚ ᱟᱢ ᱢᱮᱱᱟᱜ ᱟᱠᱟᱫ ᱢᱮᱭᱟ ᱥᱮ, ᱚᱱᱟᱛᱮ ᱟᱢᱤᱧ ᱵᱷᱮᱡᱟᱭᱮᱫ ᱢᱮᱭᱟ ᱥᱮ᱾ ᱤᱧ ᱪᱮᱫ ᱚᱱᱛᱮ ᱨᱮᱧ ᱠᱟᱹᱢᱤ ᱠᱟᱱᱟ? ᱭᱟ, ᱠᱟᱹᱢᱤ ᱠᱟᱛᱮ ᱨᱮᱦᱚᱸ ᱟᱫᱚ ᱢᱤᱫ ᱰᱚᱸᱰᱮᱠ ᱫᱚ ᱡᱷᱩᱞᱟᱹ ᱟᱹᱜᱩ ᱫᱚᱢ ᱫᱟᱲᱮᱭᱟᱜ ᱜᱮ ᱫᱚ, ᱵᱟᱰᱟᱭ ᱠᱮᱜᱼᱟᱢ᱾ ᱟᱨ ᱪᱮᱫ ᱤᱧ ᱟᱹᱜᱩ ᱛᱚᱨᱟᱭᱟ ᱩᱛᱩ? ᱩᱛᱩ ᱫᱚ ᱩᱱᱤ ᱞᱟᱹᱭᱟᱫ ᱢᱮ ᱫᱚ ᱦᱮᱱᱟᱝ᱾ ᱭᱟ, ᱞᱟᱹᱭ ᱢᱟᱢ ᱞᱟᱹᱭ ᱟᱹᱫᱤᱧᱟ, ᱤᱧ ᱪᱮᱫ ᱤᱧ ᱞᱟᱹᱭᱟ ᱢᱟᱥᱮ? ᱭᱟ, ᱛᱮᱦᱮᱧ ᱫᱚ ᱦᱟᱹᱠᱩ ᱫᱚ ᱵᱟᱹᱧ ᱟᱹᱜᱩ ᱛᱚᱨᱟ ᱠᱚᱣᱟ᱾ ᱟᱫᱚ ᱡᱤᱞ ᱮᱢ ᱟᱹᱜᱩᱭᱟ ᱱᱟᱦᱟᱜ? ᱡᱤᱞ ᱦᱚᱸ ᱵᱟᱝᱟ ᱛᱮᱦᱮᱧ ᱫᱚ, ᱟᱨ ᱢᱤᱫ ᱫᱤᱱ ᱦᱟᱸᱜ ᱟᱹᱜᱩ ᱠᱚᱣᱟᱹᱧ ᱦᱟᱸᱜ ᱡᱤᱞ ᱵᱟᱝᱠᱷᱟᱱ ᱦᱟᱹᱠᱩ ᱟᱨ ᱦᱟᱸᱜ᱾ ᱡᱟᱦᱟᱱᱟᱜ ᱡᱩᱫᱤ ᱟᱭᱥᱮ ᱵᱟᱢ ᱟᱹᱜᱩ ᱠᱷᱟᱱ ᱛᱟᱦᱞᱮ ᱟᱞᱚᱢ ᱟᱹᱜᱩᱭᱟ ᱪᱮᱫ ᱦᱚᱸ᱾ ᱭᱟ ᱢᱟ, ᱟᱢ ᱫᱚ ᱟᱭᱥᱚ ᱜᱮ ᱡᱚᱢ ᱫᱚᱨᱠᱟᱨ ᱵᱟ᱾ ᱦᱚ, ᱴᱷᱤᱠ ᱜᱮᱭᱟ᱾ ᱟᱫᱚ ᱱᱩᱱᱟᱹᱜ ᱦᱟᱹᱠᱩ ᱫᱚ 20 ᱴᱟᱠᱟ ᱨᱮᱱ ᱦᱚᱸ ᱵᱟᱢ ᱟᱹᱜᱩ ᱫᱟᱲᱮᱭᱟᱠᱚᱣᱟ? ᱮ ᱜᱚ, ᱱᱩᱱᱟᱹᱜ ᱦᱟᱹᱠᱩ ᱦᱚᱸ ᱵᱟᱹᱧ ᱟᱹᱜᱩ ᱠᱚᱣᱟ, ᱪᱮᱫ ᱤᱧ ᱟᱹᱜᱩᱭᱟ ᱢᱟᱥᱮ? ᱦᱮᱸ᱾ ᱤᱭᱟᱹ, ᱵᱚᱭᱞᱚᱨ ᱞᱟᱡ ᱠᱟᱴᱟᱧ ᱟᱹᱜᱩᱭᱟ ᱵᱟᱝᱠᱷᱟᱱ᱾ ᱦᱚᱸ, ᱴᱷᱤᱠ ᱜᱮᱭᱟ᱾ ᱤᱱᱟᱹᱠᱷᱟᱱ ᱫᱚ ᱠᱤᱱᱛᱩ ᱚᱱᱟ ᱥᱟᱯᱷᱟ ᱦᱩᱭ ᱟᱢᱟ, ᱤᱧ ᱟᱞᱚᱢ ᱵᱷᱮᱡᱟᱭᱤᱧᱟ᱾ ᱥᱟᱯᱷᱟ᱾ ᱵᱟᱱᱟ ᱦᱚᱲ ᱛᱮ ᱱᱟᱦᱟᱜ ᱵᱟᱠᱷᱟᱱ ᱞᱟᱝ ᱥᱟᱯᱷᱟ ᱜᱚᱫ ᱠᱟᱜᱼᱟ ᱱᱟᱦᱟᱜ᱾ ᱦᱚᱸ, ᱴᱷᱤᱠ ᱜᱮᱭᱟ ᱛᱚᱵᱮ ᱫᱚ᱾ ᱦᱳᱭ, ᱪᱟᱞᱟᱜ ᱠᱟᱹᱱᱟᱹᱧ, ᱦᱳᱭ᱾ ᱦᱚᱸ, ᱦᱚᱸ᱾ ᱤᱭᱟᱹ, ᱫᱟᱜ ᱱᱟᱦᱟᱜ ᱞᱚᱞᱚ ᱦᱟᱛᱟᱲ ᱢᱮ ᱱᱟᱦᱟᱜ᱾ ᱦᱚᱸ, ᱞᱚᱞᱚ ᱦᱟᱛᱟᱲ ᱢᱮ᱾ ᱦᱳᱭ᱾ ᱞᱚᱜᱚᱱ ᱨᱩᱣᱟᱹᱲ ᱦᱤᱡᱩᱜ ᱢᱮ, ᱵᱟᱠᱷᱟᱱ ᱱᱚᱛᱮ ᱨᱮᱜᱮ ᱱᱟᱦᱟᱜ ᱤᱧ ᱛᱟᱦᱮᱱᱟ᱾ ᱞᱚᱜᱚᱱ ᱞᱚᱜᱚᱱ ᱜᱮ ᱱᱟᱦᱟᱜ ᱨᱩᱣᱟᱹᱲ ᱦᱤᱡᱩᱜᱼᱟ᱾ ᱞᱚᱜᱚᱱ ᱦᱤᱡᱩᱜ ᱢᱮ᱾ ᱮ ᱦᱤᱞᱤ, ᱵᱚᱱᱫᱮᱞᱚᱜ ᱠᱟᱱ ᱫᱚ᱾ ᱪᱚᱢᱠᱟᱣ ᱦᱚᱪᱚ ᱠᱤᱫᱤᱧᱟ᱾ ᱪᱚᱢᱠᱟᱜ ᱠᱟᱱᱟ᱾ ᱦᱮᱸ ᱛᱚ ᱭᱟ ᱦᱤᱞᱤ᱾ ᱪᱮᱫ? ᱭᱟ, ᱡᱩᱫᱤ ᱚᱱᱠᱟ ᱜᱮ ᱡᱟᱹᱯᱤᱫ ᱥᱟᱱᱟᱭᱮᱫ ᱢᱮᱭᱟ ᱢᱮᱱᱠᱷᱟᱱ ᱫᱚ, ᱭᱟ, ᱟᱫᱚ ᱵᱟᱢ ᱜᱤᱛᱤᱡ ᱠᱟᱱᱟ? ᱭᱟ, ᱪᱮᱫ ᱮᱢ ᱞᱟᱹᱭᱟ, ᱤᱧ ᱫᱚ ᱜᱤᱛᱤᱡ ᱞᱮᱱᱠᱷᱟᱱ ᱵᱟᱹᱧ ᱡᱟᱹᱯᱤᱫ ᱫᱟᱲᱮᱭᱟᱜᱼᱟ᱾ ᱜᱤᱛᱤᱡ ᱞᱮᱱᱠᱷᱟᱱ ᱵᱟᱢ ᱡᱟᱹᱯᱤᱫ ᱫᱟᱲᱮᱭᱟᱜᱼᱟ? ᱦᱚᱸ, ᱤᱧ ᱫᱚ ᱫᱩᱲᱩᱵ ᱨᱮᱜᱮᱧ ᱡᱟᱹᱯᱤᱫ ᱫᱟᱲᱮᱭᱟᱜᱼᱟ᱾ ᱚ, ᱫᱩᱲᱩᱵ ᱨᱮᱜᱮᱢ ᱡᱟᱹᱯᱤᱫ ᱛᱮ ᱟᱫᱚ ᱵᱟᱹᱭ ᱵᱟᱹᱭ ᱛᱮᱢ ᱜᱷᱚᱞᱴᱟᱣᱟ ᱵᱟ? ᱵᱟᱝᱟ, ᱫᱩᱲᱩᱵ ᱨᱮᱜᱮᱧ ᱡᱟᱹᱯᱤᱫ ᱵᱷᱟᱜᱟᱜᱼᱟ ᱤᱧ ᱫᱚ᱾ ᱚ, ᱫᱩᱲᱩᱵ ᱨᱮᱜᱮᱢ ᱡᱟᱹᱯᱤᱫ ᱵᱷᱟᱜᱟᱜᱼᱟ? ᱦᱳᱭ᱾ ᱤᱧ ᱞᱟᱹᱭ ᱯᱟᱪᱮ ᱫᱩᱲᱩᱵ ᱟᱛᱮᱢ ᱡᱟᱹᱯᱤᱫ ᱛᱮ ᱟᱫᱚᱢ ᱠᱚᱸᱰᱮᱞᱚᱜᱼᱟ᱾ ᱦᱮᱸ ᱛᱮᱭᱟ ᱦᱤᱞᱤ? ᱪᱮᱫ ᱭᱟ? ᱭᱟ, ᱤᱧ ᱫᱟᱫᱟ ᱫᱚ ᱚᱠᱟ ᱟᱠᱟᱱ ᱛᱮ? ᱭᱟ, ᱟᱢ ᱫᱟᱫᱟ ᱵᱟ? ᱦᱳᱭ᱾ ᱭᱟ, ᱟᱢ ᱫᱟᱫᱟ ᱫᱚ ᱜᱩᱢᱤᱫ ᱵᱟᱡᱟᱨ ᱮ ᱪᱟᱞᱟᱣ ᱟᱠᱟᱱᱟ᱾ ᱜᱩᱢᱤᱫ ᱵᱟᱡᱟᱨ ᱮ ᱪᱟᱞᱟᱣ ᱟᱠᱟᱱᱟ? ᱦᱳᱭ, ᱛᱤᱨᱮ ᱛᱟᱨᱮ ᱦᱤᱡᱩᱜᱼᱟ᱾ ᱚ ᱦᱚ᱾ ᱭᱟ, ᱢᱟ, ᱤᱧ ᱫᱟᱫᱟ ᱫᱚ ᱛᱤᱨᱮ ᱦᱤᱡᱩᱜᱼᱟᱭ? ᱟᱨ ᱭᱟ, ᱪᱮᱫ ᱪᱤᱠᱟᱹᱢ ᱦᱮᱡ ᱞᱮᱱ ᱛᱮ? ᱪᱮᱫ ᱪᱤᱠᱟᱹᱧ ᱦᱮᱡ ᱞᱮᱱᱟ ᱵᱟ? ᱦᱳᱭ᱾ ᱭᱟ, ᱤᱧ ᱫᱟᱫᱟ ᱴᱷᱮᱱ ᱜᱤᱧ ᱦᱮᱡ ᱞᱮᱱᱟ, ᱢᱮᱥᱤᱱ ᱤᱫᱤ᱾ ᱢᱮᱥᱤᱱ ᱤᱫᱤ? ᱮ ᱦᱤᱞᱤ, ᱭᱟ, ᱦᱳᱭ, ᱚᱱᱟ ᱥᱯᱨᱮ ᱢᱮᱥᱤᱱ᱾ ᱤᱧᱟᱹᱜ ᱵᱟᱹᱫᱽ ᱨᱮᱢᱟ ᱚᱱᱮ ᱦᱩᱲᱩ ᱫᱟᱨᱮ ᱠᱚᱠᱚ ᱛᱤᱡᱩ ᱢᱟᱠᱚ ᱡᱚᱢ ᱨᱩᱡ ᱪᱟᱵᱟ ᱠᱮᱫ ᱛᱤᱧ᱾ ᱭᱟ, ᱟᱢᱟᱜ ᱦᱚᱸ ᱥᱯᱨᱮ ᱢᱮᱥᱤᱱ ᱢᱟ ᱛᱟᱦᱮᱸ ᱠᱟᱱ ᱛᱟᱢ ᱫᱚ᱾ ᱤᱧᱟᱹᱜ ᱥᱯᱨᱮ ᱢᱮᱥᱤᱱ ᱛᱟᱦᱮᱸ ᱠᱟᱱᱟ? ᱮ ᱦᱤᱞᱤ, ᱭᱟ, ᱦᱳᱭ, ᱤᱧᱟᱹᱜ ᱥᱯᱨᱮ ᱢᱮᱥᱤᱱ ᱛᱟᱦᱮᱸ ᱠᱟᱱᱟ᱾ ᱮ ᱠᱤ ᱚᱱᱟ ᱥᱯᱨᱮ ᱢᱮᱥᱤᱱ ᱠᱟᱛᱷᱟ ᱪᱮᱫ ᱤᱧ ᱞᱟᱹᱭᱟᱢᱟ? ᱚᱱᱟ ᱢᱟ ᱦᱟᱱᱮ ᱥᱯᱨᱮᱧ ᱤᱫᱤ ᱠᱮᱫ ᱠᱷᱟᱱ ᱦᱤᱨᱤᱡ ᱯᱟᱹᱥᱤᱨ ᱥᱯᱨᱮᱭᱮᱱᱟ᱾ ᱚᱠᱟ ᱴᱷᱤᱠ ᱦᱚᱸ ᱵᱟᱭ ᱥᱯᱨᱮ ᱞᱮᱱᱟ᱾ ᱤᱧᱟᱹᱜ ᱴᱷᱮᱱ ᱜᱮ ᱡᱚᱨᱚᱜ ᱠᱟᱱ ᱛᱟᱢᱟ ᱵᱟᱝ? ᱮ ᱦᱤᱞᱤ, ᱭᱟ, ᱦᱳᱭ ᱯᱟᱨᱟ, ᱤᱧᱟᱹᱜ ᱢᱮᱥᱤᱱ ᱢᱟ ᱚᱱᱠᱟ ᱠᱷᱟᱨᱟᱯ ᱟᱠᱟᱱ ᱛᱤᱧᱟ᱾ ᱟᱨ ᱪᱮᱫ ᱤᱧ ᱞᱟᱹᱭᱟᱢᱟ ᱢᱟᱥᱮ? ᱭᱟ, ᱚᱱᱟ ᱫᱚ ᱪᱮᱫ ᱛᱮ ᱫᱚᱠᱟᱱ ᱫᱚᱢ ᱤᱫᱤᱭᱟ? ᱚᱱᱟ ᱱᱤᱱ ᱢᱟᱨᱟᱝ ᱟᱜ ᱴᱚᱠᱲᱟ ᱮᱢ ᱠᱤᱨᱤᱧᱟᱜ ᱠᱷᱟᱱ ᱜᱮ ᱛᱚ᱾ ᱴᱚᱠᱲᱟ ᱤᱧ ᱠᱤᱨᱤᱧᱟ? ᱦᱮᱸ ᱦᱤᱞᱤ, ᱟᱫᱚ ᱚᱱᱟ ᱴᱚᱠᱲᱟ ᱤᱧ ᱠᱤᱨᱤᱧᱟᱜ ᱛᱮ ᱟᱫᱚ ᱚᱱᱟ 10 ᱴᱟᱠᱟ ᱵᱟᱞᱟ ᱯᱟᱭᱤᱯ ᱤᱧ ᱤᱫᱤᱭᱟᱜ ᱛᱮ ᱚᱱᱟᱛᱮ ᱯᱩᱨᱟᱹᱜᱼᱟ ᱥᱮ? ᱚ, ᱚᱱᱟ ᱫᱚ ᱟᱢ ᱫᱚ ᱯᱟᱭᱤᱯ ᱜᱮ ᱠᱷᱟᱨᱟᱯ ᱟᱠᱟᱱ ᱛᱟᱢᱟ ᱛᱚᱵᱮ᱾ ᱯᱟᱭᱤᱯ ᱠᱷᱟᱨᱟᱯ ᱮᱱᱟ? ᱦᱳᱭ᱾ ᱮ ᱦᱤᱞᱤ, ᱵᱟᱝᱟ, ᱯᱟᱭᱤᱯ ᱫᱚ ᱵᱟᱝ ᱠᱷᱟᱨᱟᱯ ᱟᱠᱟᱱᱟ, ᱚᱱᱟ ᱥᱯᱨᱮ ᱢᱮᱥᱤᱱ ᱛᱮᱫ ᱜᱮ ᱠᱷᱟᱨᱟᱯ ᱟᱠᱟᱱᱟ᱾ ᱚ ᱦᱚᱸ, ᱦᱚᱸ, ᱴᱷᱤᱠ ᱜᱮᱭᱟ ᱛᱚ, ᱟᱢᱟᱜ ᱫᱚ ᱡᱚᱛᱚ ᱤᱧᱡᱤᱱ ᱠᱷᱟᱨᱟᱯ ᱪᱟᱵᱟ ᱟᱠᱟᱱ ᱛᱟᱢᱟ ᱭᱟ᱾ ᱦᱳᱭ, ᱚᱱᱟ ᱦᱩᱭᱩᱜᱼᱟ, ᱚᱱᱟ ᱤᱧᱡᱤᱱ ᱦᱚᱸ ᱠᱷᱟᱨᱟᱯ ᱟᱠᱟᱱ ᱜᱮᱭᱟ᱾ ᱦᱳᱭ, ᱚᱱᱟ ᱠᱟᱛᱷᱟ ᱠᱚᱫᱚ ᱪᱷᱟᱲᱚ᱾ ᱧᱟᱛᱟ ᱧᱮᱨᱟ ᱛᱟᱠᱚ ᱠᱚᱫᱚᱢ ᱧᱟᱢ ᱠᱮᱫ ᱠᱚᱣᱟ ᱥᱮ ᱵᱟᱝ? ᱧᱟᱛᱟ ᱧᱮᱨᱟ ᱛᱟᱠᱚ ᱠᱚ ᱧᱟᱢ ᱠᱮᱫ ᱠᱚᱣᱟ ᱥᱮ ᱵᱟᱝ, ᱚᱱᱟ ᱠᱟᱛᱷᱟᱢ ᱠᱩᱞᱤ ᱠᱤᱫᱤᱧᱟ᱾ ᱮ ᱦᱤᱞᱤ, ᱭᱟ, ᱪᱮᱫ ᱤᱧ ᱞᱟᱹᱭᱟᱢᱟ, ᱩᱱᱤ ᱢᱤᱫᱴᱮᱱ ᱠᱩᱲᱤ ᱟᱹᱜᱩ ᱛᱚᱨᱟ ᱞᱮᱫᱮᱭᱟᱭ, ᱢᱟᱱᱮ ᱢᱤᱫ ᱛᱮᱠᱚ ᱦᱮᱡ ᱞᱮᱱᱟ᱾ ᱩᱱᱤ ᱠᱩᱲᱤ ᱯᱟᱱᱮ ᱡᱟᱹᱨᱤ ᱠᱮᱭᱟ᱾ ᱦᱟᱛᱟᱣ ᱢᱟᱧ ᱦᱟᱛᱟᱣ ᱛᱮ, ᱭᱟ, ᱢᱟ ᱡᱚᱢ ᱢᱟᱭ ᱡᱚᱢ ᱠᱮᱫ, ᱜᱚᱴᱟ ᱭᱟ ᱞᱤᱲᱚ ᱛᱚᱲᱚᱭ ᱛᱷᱩ ᱠᱮᱫ ᱫᱚ, ᱜᱚᱴᱟ ᱥᱟᱹᱲᱤ ᱛᱷᱩ ᱟᱱᱟ᱾ ᱞᱟᱸᱫᱟᱧ ᱞᱟᱸᱫᱟ ᱟᱱᱟ᱾ ᱭᱟ, ᱱᱩᱭ ᱯᱤᱛᱷᱚ ᱜᱚᱲᱚᱢ ᱫᱚ ᱫᱤᱱ ᱦᱤᱞᱳᱜ ᱜᱮ ᱮᱠᱞᱟ ᱨᱮ ᱦᱮᱡ ᱠᱟᱛᱮ ᱱᱩᱭ ᱥᱟᱞᱟᱜ ᱫᱚ ᱪᱮᱫ ᱮ ᱨᱚᱯᱚᱲᱟ? ᱭᱟ, ᱢᱤᱫ ᱫᱤᱱ ᱦᱤᱞᱳᱜ ᱢᱟ ᱵᱟᱝᱟ, ᱫᱤᱱ ᱦᱤᱞᱳᱜ ᱜᱮ᱾ ᱟᱨᱦᱚᱸ ᱚᱱᱟ ᱦᱚᱸ ᱦᱟᱹᱱᱤ ᱥᱟᱜᱚᱨ ᱜᱚᱲᱚᱢ ᱵᱟᱭ ᱛᱟᱦᱮᱱ ᱡᱚᱦᱚᱜ ᱜᱮ ᱦᱤᱡᱩᱜ ᱫᱚ ᱭᱟ᱾ ᱱᱩᱠᱤᱱ ᱠᱚᱫᱚ ᱪᱮᱫ ᱵᱷᱤᱛᱤᱨ ᱨᱮ ᱵᱷᱤᱛᱤᱨ ᱛᱮ ᱪᱟᱹᱞᱩ ᱟᱠᱟᱱᱟ ᱥᱮ ᱪᱮᱫ ᱭᱟ? ᱭᱟ, ᱦᱟᱹᱱᱠᱤᱱ ᱟᱹᱰᱤ ᱠᱮᱱᱮ ᱠᱚᱛᱮᱭᱟ ᱨᱚᱲ ᱞᱟᱸᱫᱟ ᱜᱤᱧ ᱧᱮᱞᱮᱫ ᱠᱤᱱ ᱫᱚᱭᱟ᱾ ᱮ ᱦᱤᱞᱤ, ᱚᱱᱟ ᱠᱟᱛᱷᱟ ᱠᱚᱫᱚ ᱪᱷᱟᱲᱚ᱾ ᱭᱟ, ᱪᱮᱫ ᱤᱧ ᱞᱟᱹᱭᱟ ᱢᱟᱥᱮ ᱦᱳᱭ? ᱭᱟ, ᱢᱟᱥᱮ ᱟᱢ ᱞᱟᱹᱭ ᱢᱮᱥᱮ, ᱛᱤᱥ ᱱᱤᱢ ᱫᱟᱠᱟ ᱫᱚᱢ ᱡᱚᱢ ᱦᱚᱪᱚ ᱵᱚᱱᱟ? ᱱᱤᱢ ᱫᱟᱠᱟ? ᱦᱳᱭ᱾ ᱭᱟ, ᱪᱮᱫ ᱞᱮᱰᱮᱫ ᱠᱟᱜ ᱢᱮᱭᱟ ᱠᱚ ᱥᱮ ᱠᱚ ᱠᱤᱲᱢᱤ ᱠᱟᱜ ᱢᱮᱭᱟ? ᱞᱮᱸᱰᱮᱫ ᱠᱟᱹᱫᱤᱧᱟ ᱠᱚ ᱥᱮ ᱠᱚ ᱠᱤᱲᱢᱤ ᱠᱟᱹᱫᱤᱧᱟ᱾ ᱮ ᱦᱤᱞᱤ, ᱭᱟ, ᱤᱧ ᱫᱚ ᱛᱤᱱᱟᱹᱜ ᱥᱤᱨᱤᱭᱟᱥ ᱤᱧ ᱞᱟᱹᱭᱟᱢ ᱠᱟᱱᱟ, ᱟᱢ ᱫᱚ ᱢᱚᱡᱟ ᱜᱮᱢ ᱵᱩᱡᱷᱟᱹᱣᱮᱫ ᱛᱤᱧᱟ ᱵᱮ᱾ ᱭᱟ, ᱞᱮᱸᱰᱮᱫ ᱠᱚᱫᱚ ᱠᱤᱲᱢᱤ ᱠᱚᱫᱚ ᱵᱟᱠᱚ ᱠᱤᱲᱢᱤ ᱠᱟᱹᱫᱤᱧᱟ, ᱵᱟᱲᱟᱭ ᱠᱮᱜᱼᱟᱢ᱾ ᱭᱟ, ᱟᱢ ᱢᱟ ᱚᱱᱮ ᱚᱱᱠᱟᱧ ᱞᱟᱹᱭᱟᱢ ᱠᱟᱱᱟ, ᱵᱟᱢ ᱵᱩᱡᱷᱟᱹᱣ ᱫᱟᱲᱮᱭᱟᱜ ᱠᱟᱱᱟ᱾ ᱟᱨ ᱥᱤᱫᱷᱟᱹᱧ ᱞᱟᱹᱭᱟᱢᱟ ᱥᱮ? ᱚᱱᱠᱟ ᱫᱚ ᱵᱟᱹᱧ ᱞᱟᱹᱭᱟᱢᱟ᱾ ᱟᱢ ᱞᱟᱹᱭ ᱢᱮ ᱢᱟᱥᱮ, ᱛᱤᱥᱮᱢ ᱡᱚᱢ ᱦᱚᱪᱚ ᱵᱚᱱᱟ ᱱᱤᱢ ᱫᱟᱠᱟ? ᱤᱭᱟᱹ, ᱪᱮᱫ ᱤᱧ ᱡᱚᱢ ᱦᱚᱪᱚ ᱵᱚᱱᱟ ᱞᱟᱹᱭ ᱢᱮ ᱢᱟᱥᱮ? ᱭᱟ, ᱱᱚᱜᱼᱚ ᱱᱚᱝᱠᱟ ᱟᱢ ᱫᱟᱫᱟ ᱜᱮ ᱵᱟᱭ ᱜᱟᱱᱚᱜ ᱠᱟᱱ ᱫᱚ, ᱩᱱᱤ ᱢᱟ ᱫᱤᱱ ᱜᱮ ᱫᱟᱬᱟ ᱟᱠᱟ ᱪᱟᱞᱟᱜᱼᱟ᱾ ᱟᱫᱚ ᱩᱱᱤ ᱵᱟᱭ ᱢᱚᱱᱮᱭᱮᱫ ᱛᱟᱹᱞᱤᱧᱟ ᱱᱤᱢ ᱫᱟᱠᱟ ᱡᱚᱢ ᱦᱚᱪᱚ ᱞᱟᱹᱜᱤᱫ᱾ ᱟᱫᱚ ᱤᱧ ᱮᱠᱞᱟ ᱢᱚᱱᱮ ᱠᱟᱛᱮ ᱜᱟᱱᱚᱜᱼᱟ ᱵᱟᱭ? ᱭᱟ, ᱟᱫᱚ ᱵᱟᱱᱟ ᱦᱚᱲ ᱪᱮᱥᱴᱟᱭᱟ ᱵᱤᱱ ᱥᱮ, ᱟᱹᱵᱤᱱ ᱢᱟ ᱵᱟᱹᱵᱤᱱ ᱪᱮᱥᱴᱟᱭᱮᱫᱟ, ᱟᱫᱚ ᱚᱱᱠᱟ ᱫᱚ ᱪᱤᱠᱟᱹ ᱜᱟᱱᱚᱜᱼᱟ ᱢᱟᱥᱮ? ᱤᱧ ᱫᱟᱫᱟ ᱦᱚᱸ ᱞᱟᱹᱭ ᱧᱚᱜ ᱟᱭ ᱢᱮ, ᱵᱟᱲᱟᱭ ᱠᱮᱜᱼᱟᱢ᱾ ᱭᱟ, ᱥᱟᱹᱨᱤ ᱜᱮ ᱱᱩᱭ ᱯᱤᱛᱷᱚ ᱜᱚᱲᱚᱢ ᱫᱚ ᱯᱩᱨᱟᱹᱭ ᱠᱷᱟᱨᱟᱯ ᱩᱛᱟᱹᱨ ᱟᱠᱟᱱᱟ ᱪᱮᱫ ᱪᱚᱝ ᱭᱟ᱾ ᱦᱟᱯᱮ, ᱱᱚᱣᱟ ᱠᱟᱛᱷᱟ ᱫᱚ ᱦᱟᱹᱱᱤ ᱥᱟᱜᱚᱨ ᱜᱚᱲᱚᱢᱤᱧ ᱞᱟᱹᱭᱟᱭ ᱜᱮᱭᱟ, ᱟᱨ ᱵᱟᱝᱠᱷᱟᱱ ᱱᱟᱜ ᱵᱟᱝ ᱵᱟᱝ ᱛᱮ ᱠᱟᱛᱷᱟ ᱠᱚ ᱠᱷᱟᱨᱟᱯ ᱤᱫᱤ ᱤᱫᱤᱭᱟ᱾ ᱢᱟᱥᱮ ᱵᱮᱥ ᱥᱚᱝᱥᱟᱨ ᱱᱟᱜ ᱨᱟᱹᱯᱩᱫ ᱜᱤᱰᱤ ᱠᱟᱜ ᱞᱟᱹᱜᱤᱫ᱾ ᱦᱟᱯᱮ, ᱞᱟᱹᱭᱟᱭ ᱜᱤᱭᱟᱹᱧ, ᱟᱨ ᱵᱟᱝᱠᱷᱟᱱ ᱵᱟᱝ ᱜᱟᱱᱚᱜ ᱜᱮᱭᱟ᱾ ᱦᱳᱭ, ᱞᱟᱹᱭᱟᱹᱧ ᱦᱟᱸᱜ᱾ ᱭᱟ, ᱟᱢ ᱦᱚᱸ ᱵᱟᱯᱞᱟᱜ ᱟᱢ ᱛᱚᱵᱮ ᱛᱚ, ᱠᱷᱟᱹᱞᱤ ᱤᱧ ᱜᱮ ᱢᱤᱛᱟᱹᱧ ᱠᱟᱱᱟ᱾ ᱭᱟ, ᱛᱟᱹᱧ ᱮᱨᱟ ᱦᱚᱸ ᱟᱹᱵᱤᱱ ᱦᱚᱸ ᱪᱮᱫ ᱞᱮᱠᱟ ᱭᱟ, ᱟᱞᱮ ᱱᱤᱢ ᱫᱟᱠᱟ ᱵᱤᱱ ᱡᱚᱢ ᱦᱚᱪᱚ ᱞᱮᱭᱟ ᱥᱮ? ᱮ ᱦᱤᱞᱤ, ᱭᱟ, ᱟᱞᱚ ᱥᱮᱢ ᱞᱚᱜᱚᱱᱚᱜᱼᱟ᱾ ᱩᱱᱟᱹᱜ ᱫᱚ ᱱᱟᱜ ᱪᱮᱫ ᱠᱷᱟᱹᱛᱤᱨ ᱛᱟᱨᱟᱢ ᱞᱚᱜᱚᱱᱚᱜ ᱠᱟᱱᱟ? ᱭᱟ, ᱫᱤᱱ ᱢᱮᱱᱟᱜ ᱜᱮᱭᱟ, ᱤᱧ ᱦᱚᱸ ᱱᱟᱜ ᱱᱤᱢ ᱫᱟᱠᱟᱧ ᱡᱚᱢ ᱦᱚᱪᱚ ᱢᱮᱭᱟ᱾ ᱵᱩᱡᱷᱟᱹᱣ ᱫᱟᱲᱮᱭᱟᱜ ᱠᱟᱱ ᱜᱮ᱾ ᱱᱤᱢ ᱫᱟᱠᱟᱢ ᱡᱚᱢᱟ ᱢᱮᱱᱛᱮ? ᱦᱳᱭ᱾ ᱚ ᱦᱚ ᱦᱚ ᱦᱚ, ᱵᱩᱡᱷᱟᱹᱣ ᱫᱟᱲᱮᱭᱟᱜ ᱠᱟᱱ ᱜᱮᱭᱟ ᱵᱟ? ᱦᱳᱭ᱾ ᱦᱳᱭ, ᱚᱱᱟ ᱵᱟᱲᱟᱭ ᱜᱤᱭᱟᱹᱧ, ᱟᱢ ᱟᱹᱰᱤ ᱞᱚᱜᱚᱱᱮᱢ ᱵᱩᱡᱷᱟᱹᱣᱟ᱾ ᱮ ᱦᱤᱞᱤ᱾ ᱪᱮᱫ? ᱟᱫᱚ ᱪᱮᱫ ᱢᱟᱥᱮ ᱦᱳᱭ? ᱦᱳᱭ᱾ ᱤᱧ ᱫᱟᱫᱟ ᱢᱟ ᱵᱟᱹᱱᱩᱜ ᱮᱭᱟ, ᱟᱨ ᱚᱱᱮ ᱚᱱᱠᱟᱧ ᱞᱟᱹᱭᱟᱫ ᱢᱮ, ᱤᱧ ᱫᱟᱫᱟ ᱦᱮᱡ ᱞᱮᱱᱠᱷᱟᱱ ᱤᱧ ᱱᱟᱦᱟᱜ ᱱᱤᱢ ᱫᱟᱠᱟ ᱡᱚᱢ ᱥᱟᱱᱟ ᱠᱟᱱᱟ, ᱚᱱᱟ ᱠᱟᱛᱷᱟ ᱞᱟᱹᱭᱟᱭ ᱢᱮ᱾ ᱵᱟᱝ, ᱟᱢ ᱞᱟᱹᱭᱟᱭ ᱢᱮ, ᱤᱧ ᱠᱚᱫᱚ ᱵᱟᱹᱧ ᱞᱟᱹᱭᱟ᱾ ᱤᱧ ᱜᱤᱧ ᱞᱟᱹᱭᱟᱭᱟ᱾ ᱦᱳᱭ᱾ ᱟᱫᱚ ᱤᱧᱤᱧ ᱞᱟᱹᱭᱟᱭ ᱢᱮᱠᱷᱟᱱ᱾ ᱦᱳᱭ, ᱤᱧᱮᱢ ᱨᱚᱦᱮᱫ ᱦᱚᱪᱚᱧ ᱞᱟᱹᱜᱤᱫ ᱫᱚ ᱵᱟᱝ᱾ ᱢᱮᱱᱫᱟ, ᱠᱚᱢ ᱟᱫᱚᱢ ᱞᱚᱜᱚᱱᱚᱜ ᱠᱟᱱᱟ᱾ ᱭᱟ, ᱵᱟᱝᱟ, ᱟᱫᱚ ᱨᱚᱦᱮᱫ ᱫᱚ ᱵᱟᱝ᱾ ᱢᱟᱥᱮ, ᱟᱢ ᱜᱮ ᱪᱤᱱᱛᱟᱹᱭ ᱢᱮ, ᱦᱟᱱᱮ ᱛᱤᱥ ᱫᱤᱱ ᱨᱮᱵᱤᱱ ᱧᱟᱯᱟᱢ ᱟᱠᱟᱱᱟ, ᱱᱤᱛ ᱫᱷᱟᱹᱵᱤᱡ ᱱᱤᱢ ᱫᱟᱠᱟ ᱟᱹᱣᱨᱤ ᱵᱤᱱ ᱡᱚᱢ ᱦᱚᱪᱚ ᱞᱮᱭᱟ᱾ ᱭᱟ, ᱡᱚᱢ ᱜᱮᱭᱟᱢ ᱱᱟᱦᱟᱜ, ᱟᱞᱚᱢ ᱪᱤᱱᱛᱟᱹ, ᱱᱚᱜᱼᱚᱭ ᱟᱹᱪᱩᱨᱚᱜ ᱠᱟᱱ ᱥᱮᱨᱢᱟ ᱛᱮᱫᱚ ᱱᱟᱦᱟᱜ ᱮᱢ ᱡᱚᱢᱟ᱾ ᱟᱹᱪᱩᱨᱚᱜ ᱥᱮᱨᱢᱟ ᱛᱮ ᱵᱟ? ᱦᱳᱭ᱾ ᱴᱷᱤᱠ ᱜᱮᱭᱟ᱾ ᱚᱱᱮ ᱛᱟᱺᱜᱤ ᱠᱮᱫ ᱛᱟᱵᱚᱱᱟ, ᱛᱤᱥᱚᱜ ᱟᱹᱪᱩᱨᱚᱜ ᱠᱟᱱᱟ ᱥᱮᱨᱢᱟ᱾ ᱦᱳᱭ᱾ ᱩᱱ ᱦᱤᱞᱳᱜ ᱜᱮ ᱡᱚᱢ ᱦᱩᱭᱩᱜᱼᱟ᱾ ᱦᱳᱭ, ᱦᱳᱭ᱾ ᱭᱟ, ᱴᱷᱤᱠ ᱜᱮᱭᱟ, ᱮ ᱦᱤᱞᱤ᱾ ᱩᱱᱤ ᱦᱮᱡ ᱞᱮᱱ ᱜᱮ, ᱤᱧ ᱫᱚ ᱱᱤᱛᱚᱜ ᱫᱚ ᱵᱟᱹᱧ ᱮᱢ ᱫᱟᱲᱮᱭᱟᱢᱟ᱾ ᱫᱤᱱᱟᱹᱜ, ᱮ ᱦᱤᱞᱤ, ᱭᱟ, ᱤᱧ ᱫᱚ ᱱᱤᱢ ᱫᱟᱠᱟ ᱡᱚᱢ ᱠᱟᱛᱷᱟ ᱫᱚ ᱵᱟᱹᱧ ᱞᱟᱹᱭᱟ᱾ ᱭᱟ, ᱦᱳᱭ, ᱤᱧ ᱦᱚᱸ ᱱᱤᱢ ᱫᱟᱠᱟ ᱮᱢ ᱠᱟᱛᱷᱟ ᱫᱚ ᱵᱟᱹᱧ ᱞᱟᱹᱭᱟ, ᱢᱮᱥᱤᱱ ᱠᱟᱛᱷᱟᱧ ᱞᱟᱹᱭᱟ᱾ ᱦᱳᱭ, ᱭᱟ, ᱢᱮᱥᱤᱱ ᱠᱟᱛᱷᱟᱢ ᱞᱟᱹᱭᱮᱜᱼᱟ ᱵᱟ? ᱦᱳᱭ᱾ ᱤᱧ ᱞᱟᱹᱭᱟ ᱯᱟᱪᱮ ᱱᱤᱢ ᱫᱟᱠᱟᱢ ᱡᱚᱢ ᱦᱚᱪᱚᱧ ᱞᱟᱹᱜᱤᱫ᱾ ᱦᱳ, ᱴᱷᱤᱠ ᱜᱮᱭᱟ, ᱛᱚᱵᱮ ᱫᱷᱤᱱᱟᱹᱝ ᱟᱹᱭᱩᱵ ᱱᱟᱦᱟᱜ ᱤᱧ ᱦᱤᱡᱩᱜᱼᱟ᱾ ᱦᱳᱭ᱾ ᱫᱷᱤᱱᱟᱹᱝ ᱟᱹᱭᱩᱵ ᱤᱧ ᱦᱤᱡᱩᱜᱼᱟ, ᱥᱯᱨᱮ ᱢᱮᱥᱤᱱ ᱤᱧ ᱤᱫᱤ ᱛᱮ ᱟᱫᱚ ᱜᱟᱯᱟ ᱥᱮᱛᱟᱜ ᱤᱧ ᱥᱯᱨᱮᱭᱟ᱾ ᱦᱚᱸ, ᱫᱩ᱾ ᱦᱳᱭ, ᱢᱟ, ᱟᱢ ᱦᱚᱸ ᱫᱩᱫᱽᱲᱩ ᱢᱮ ᱛᱟᱦᱞᱮ ᱤᱭᱟᱹ ᱜᱮ᱾ ᱜᱤᱛᱤᱡ ᱡᱤᱨᱟᱹᱜ ᱢᱮ, ᱤᱧ ᱦᱚᱧ ᱪᱟᱞᱟᱣ ᱞᱮᱱ ᱜᱮ᱾ ᱦᱳᱭ, ᱫᱩ, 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 ᱪᱟᱞᱟᱣ ᱢᱮ᱾ ᱦᱳᱭ, ᱢᱟ᱾ ᱜᱤᱛᱤᱡ ᱞᱮᱱ ᱜᱮᱭᱟ᱾ ᱠᱷᱟᱹᱞᱤ ᱦᱮᱡ ᱮᱱᱛᱮ ᱱᱩᱭ ᱵᱚᱠᱚᱨ ᱵᱚᱠᱚᱨ ᱮᱱᱟᱞᱤᱧ ᱢᱟ᱾ ᱡᱟᱹᱯᱤᱫ ᱥᱟᱱᱟ ᱞᱤᱫᱤᱧᱟ ᱛᱤᱱᱟᱹᱜ ᱴᱷᱤᱠ᱾ ᱮ ᱜᱚᱲᱚᱢ᱾ ᱦᱳᱭ ᱭᱟ, ᱥᱟᱜᱚᱨ ᱜᱚᱲᱚᱢ᱾ ᱭᱟ, ᱟᱢ ᱫᱟᱹᱲᱦᱤᱭᱟᱢ ᱚᱪᱚᱜ ᱠᱮᱫ ᱛᱟᱢᱟ ᱵᱟᱵᱟ? ᱭᱟ, ᱦᱳᱭ, ᱱᱚᱜᱼᱚᱭ ᱟᱢ ᱠᱟᱠᱟ ᱟᱬᱜᱚᱢᱤᱧ ᱧᱟᱢ ᱠᱮᱜᱼᱟ ᱥᱮ, ᱟᱫᱚᱧ ᱢᱮᱱᱟ, ᱦᱟᱯᱮ, ᱱᱚᱣᱟ ᱠᱟᱹᱴᱤᱡ ᱤᱧ ᱦᱚᱧ ᱜᱟᱥᱟᱣ ᱧᱚᱜ ᱞᱮᱜᱮ᱾ ᱭᱟ, ᱟᱹᱰᱤ ᱪᱚᱨᱚᱠ ᱜᱮᱭᱟ, ᱢᱟᱱᱮ, ᱜᱮᱫ ᱦᱚᱸ ᱵᱟᱢ ᱜᱮᱫᱚᱜᱼᱟ᱾ ᱭᱟ, ᱦᱳᱭ, ᱱᱚᱣᱟ ᱫᱚ ᱚᱱᱠᱟᱱ ᱜᱮ ᱫᱚ, ᱱᱚᱣᱟ ᱤᱧ ᱫᱚ ᱵᱟᱹᱧ ᱵᱟᱲᱟᱭ ᱛᱟᱦᱮᱸᱫ, ᱱᱚᱣᱟ ᱛᱮᱫᱚ ᱡᱟᱦᱟᱸ ᱞᱮᱠᱟᱢ ᱜᱮ, ᱦᱮᱸ, ᱫᱟᱹᱲ ᱛᱩᱞᱩᱡ ᱦᱚᱸ ᱦᱩᱭᱩᱜ ᱨᱮᱦᱚᱸ, ᱜᱮᱫ ᱜᱮ ᱵᱟᱢ ᱜᱮᱫᱚᱜᱼᱟ, ᱱᱚᱣᱟ ᱛᱮᱫᱚ᱾ ᱦᱳᱭ, ᱚᱱᱟᱛᱮ ᱟᱢ ᱠᱟᱠᱟ ᱫᱚ ᱱᱚᱣᱟᱭ ᱠᱤᱨᱤᱧ ᱠᱟᱣᱱᱟ᱾ ᱦᱳᱭ, ᱭᱟ᱾ ᱦᱳᱭ, ᱟᱫᱚᱧ ᱧᱟᱢ ᱠᱮᱜᱼᱟ ᱥᱮ, ᱟᱫᱚᱧ ᱢᱮᱱᱮᱜᱼᱟ, ᱦᱟᱯᱮ, ᱠᱟᱹᱴᱤᱡ ᱵᱚᱭᱮᱥ ᱦᱚᱸ ᱠᱟᱹᱴᱤᱡ ᱠᱚᱢ ᱧᱚᱜ ᱞᱤᱛᱤᱧ ᱜᱮ᱾ ᱚ ᱦᱚ, ᱭᱟ, ᱥᱟᱹᱨᱤ ᱜᱮ ᱜᱚᱲᱚᱢ᱾ ᱱᱤᱛᱚᱜ ᱯᱩᱨᱟᱹ ᱵᱚᱭᱮᱥ ᱦᱚᱸᱢ ᱠᱚᱢ ᱠᱮᱫ ᱠᱷᱟᱱ ᱢᱟ ᱟᱞᱮ ᱥᱚᱢᱟᱱ ᱵᱚᱭᱮᱥ ᱦᱚᱲ ᱞᱮᱠᱟᱢ ᱧᱮᱞᱮᱱᱟ ᱭᱟ᱾ ᱦᱮᱸ, ᱥᱟᱜᱚᱨ ᱜᱚᱲᱚᱢ, ᱛᱮᱦᱮᱧ ᱫᱚ ᱠᱟᱹᱢᱤ ᱵᱟᱢ ᱪᱟᱞᱟᱣ ᱟᱠᱟᱱᱟ? ᱭᱟ, ᱵᱟᱝᱟ, ᱛᱮᱦᱮᱧ ᱫᱚ ᱵᱟᱹᱧ ᱪᱟᱞᱟᱣ ᱟᱠᱟᱱᱟ᱾ ᱟᱫᱚ ᱚᱱᱛᱮᱧ ᱪᱟᱞᱟᱜ ᱠᱟᱱ ᱛᱟᱦᱮᱸᱫ, ᱟᱢᱤᱧ ᱧᱮᱞᱟᱢ ᱠᱮᱫ ᱢᱮᱭᱟ ᱥᱮ ᱱᱚᱰᱮ ᱫᱩᱲᱩᱵ ᱟᱠᱟᱱᱟᱢ, ᱟᱫᱚ ᱚᱱᱟᱛᱮ ᱟᱢ ᱴᱷᱮᱱᱤᱧ ᱦᱮᱡ ᱮᱱᱟ, ᱵᱟᱰᱟᱭ ᱠᱮᱜᱼᱟᱢ᱾ ᱚ ᱦᱚᱸ᱾ ᱭᱟ, ᱥᱟᱜᱚᱨ ᱜᱚᱲᱚᱢ, ᱟᱢ ᱴᱷᱮᱱ ᱢᱤᱫᱴᱮᱱ ᱠᱟᱛᱷᱟ ᱞᱟᱹᱭ ᱞᱟᱹᱭ ᱫᱤᱱ ᱜᱮ ᱭᱟ ᱧᱟᱢ ᱜᱮ ᱵᱟᱹᱧ ᱧᱟᱢ ᱢᱮ ᱫᱚ, ᱟᱫᱚ ᱵᱟᱹᱧ ᱞᱟᱹᱭ ᱠᱟᱣᱟᱫ ᱢᱮᱭᱟ᱾ ᱢᱤᱫᱴᱤᱡ ᱠᱟᱛᱷᱟ? ᱦᱳᱭ ᱭᱟ᱾ ᱪᱮᱫ ᱠᱟᱛᱷᱟ ᱭᱟ ᱜᱚᱲᱚᱢ? ᱦᱮᱸ ᱭᱟ ᱜᱚᱲᱚᱢ, ᱟᱢ ᱫᱚ ᱱᱚᱣᱟ ᱠᱚᱢ ᱠᱩᱥᱤᱭᱟᱜ ᱠᱟᱱᱟ ᱡᱚᱛᱚ? ᱮ ᱜᱚᱲᱚᱢ, ᱦᱳᱭ, ᱤᱧ ᱫᱚᱧ ᱠᱩᱥᱤᱭᱟᱜ ᱠᱟᱱ ᱜᱮᱭᱟ᱾ ᱭᱟ, ᱟᱢᱮᱢ ᱠᱩᱥᱤᱭᱟᱜ ᱠᱟᱱ ᱜᱮᱭᱟ? ᱭᱟ, ᱦᱳᱭ ᱯᱟᱨᱟ, ᱯᱩᱨᱟᱹ ᱱᱚᱣᱟ ᱵᱨᱟᱱᱰ ᱜᱮ ᱤᱧᱟᱜ ᱦᱚᱸ ᱢᱮᱱᱟᱜ ᱟᱠᱟᱫ ᱛᱤᱧ ᱜᱮᱭᱟ, ᱵᱟᱲᱟᱭ ᱠᱮᱭᱟᱢ᱾ ᱭᱟ, ᱟᱢ ᱫᱚ ᱱᱚᱣᱟᱢ ᱵᱩᱡᱷᱟᱹᱣ ᱠᱮᱜᱼᱟ ᱵᱟᱝ? ᱭᱟ, ᱦᱳᱭ ᱯᱟᱨᱟ, ᱤᱧ ᱦᱚᱸ ᱱᱚᱣᱟ ᱫᱟᱹᱲᱦᱤ ᱠᱚ ᱡᱩᱫᱤ ᱟᱨ ᱠᱟᱹᱴᱤᱡ ᱧᱚᱜ ᱦᱟᱨᱟᱜ ᱛᱤᱧᱟ ᱢᱮᱱᱠᱷᱟᱱ ᱫᱚ, ᱟᱫᱚ ᱚᱱᱟ ᱛᱮᱜᱤᱧ ᱜᱚᱦᱚᱲᱟ ᱥᱟᱸᱭ ᱥᱟᱸᱭ, ᱵᱟᱲᱟᱭ ᱠᱮᱭᱟᱢ, ᱮᱸᱰᱮᱠᱷᱟᱱ ᱫᱚ ᱞᱚᱜᱚᱱ ᱫᱷᱟᱨᱟ ᱧᱚᱜ ᱪᱟᱵᱟᱜᱼᱟ᱾ ᱚᱱᱟᱛᱮ ᱱᱚᱣᱟ ᱫᱚᱧ ᱠᱩᱥᱤᱭᱟᱜ ᱜᱮᱭᱟ᱾ ᱮ ᱜᱚᱲᱚᱢ, ᱭᱟ, ᱤᱧ ᱫᱚ ᱱᱚᱣᱟ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱭᱟ, ᱦᱟᱹᱱᱤ ᱜᱚᱲᱚᱢ ᱵᱟᱹᱦᱩᱣᱟᱜ ᱠᱟᱛᱷᱟ᱾ ᱜᱚᱲᱚᱢ ᱵᱟᱹᱦᱩᱣᱟᱜ ᱠᱟᱛᱷᱟ? ᱦᱳᱭ᱾ ᱭᱟ, ᱪᱮᱫ ᱠᱟᱛᱷᱟ? ᱪᱮᱫ ᱠᱟᱛᱷᱟ ᱵᱟ? ᱦᱳᱭ᱾ ᱭᱟ, ᱟᱢ ᱢᱟ ᱫᱤᱱ ᱦᱤᱞᱳᱜ ᱠᱟᱹᱢᱤᱢ ᱪᱟᱞᱟᱜ ᱠᱟᱱᱟ᱾ ᱦᱚᱸ᱾ ᱭᱟ, ᱯᱤᱛᱷᱚ ᱜᱚᱲᱚᱢ ᱢᱟ ᱫᱤᱱ ᱦᱤᱞᱳᱜ ᱜᱮ ᱟᱯᱮ ᱚᱲᱟᱜ ᱨᱤᱧ ᱧᱮᱞᱮ ᱠᱟᱱ ᱫᱚᱭᱟ᱾ ᱮ ᱜᱚᱲᱚᱢ, ᱭᱟ, ᱦᱳᱭ, ᱦᱮᱡ ᱵᱟᱲᱟᱜ ᱜᱮ, ᱤᱧ ᱛᱟᱦᱮᱸ ᱠᱚᱨᱮ ᱵᱟᱲᱟᱭ ᱠᱮᱜᱼᱟ᱾ ᱭᱟ, ᱟᱢ ᱛᱟᱦᱮᱸ ᱠᱚᱨᱮ? ᱭᱟ, ᱟᱢ ᱛᱟᱦᱮᱸ ᱥᱚᱢᱚᱭ ᱦᱮᱡ ᱞᱮᱱᱠᱷᱟᱱ ᱢᱟ ᱚᱱᱟ ᱢᱟ ᱱᱟᱯᱟᱭ ᱠᱟᱛᱷᱟ ᱜᱮ᱾ ᱭᱟ, ᱮᱠᱞᱟ ᱨᱮᱦᱚᱸ ᱟᱫᱚ ᱫᱤᱱᱮ ᱦᱤᱡᱩᱜᱼᱟ᱾ ᱚᱦᱚ, ᱮᱠᱞᱟ ᱨᱮᱦᱚᱸ ᱦᱤᱡᱩᱜ ᱠᱟᱱᱟᱭ? ᱟᱫᱚ? ᱮ ᱜᱚᱲᱚᱢ, ᱩᱱᱤ ᱫᱚ ᱪᱮᱫ ᱪᱚᱝ, ᱪᱮᱫ ᱫᱚᱨᱠᱟᱨ ᱪᱚᱭ ᱦᱤᱡᱩᱜᱼᱟ, ᱵᱟᱲᱟᱭ ᱠᱮᱜᱼᱟᱢ, ᱪᱮᱫ ᱠᱚ ᱚᱠᱚᱭ ᱪᱚᱝ ᱯᱟᱪᱮ ᱦᱮᱡ ᱠᱚᱜᱼᱟᱭ᱾ ᱚᱱᱟᱛᱮ ᱩᱱ ᱡᱚᱠᱷᱟᱢ ᱧᱮᱞ ᱵᱟᱹᱲᱤᱡ ᱠᱟᱭᱟ, ᱵᱟᱲᱟᱭ ᱠᱮᱜᱼᱟᱢ᱾ ᱥᱟᱜᱚᱨ ᱜᱚᱲᱚᱢ᱾ ᱦᱚᱸ᱾ ᱭᱟ, ᱡᱩᱫᱤ ᱡᱟᱦᱟᱱᱟᱜ ᱠᱚᱠᱚᱭ ᱦᱮᱡ ᱞᱮᱱᱠᱷᱟᱱ ᱢᱟ, ᱠᱚᱭ ᱠᱟᱛᱮ ᱤᱫᱤ ᱠᱟᱛᱮ ᱪᱟᱞᱟᱣ ᱠᱚᱜᱼᱟᱭ, ᱟᱨ ᱵᱟᱝᱠᱷᱟᱱ ᱡᱟᱦᱟᱱᱟᱜ ᱠᱟᱛᱷᱟ ᱛᱟᱦᱮᱸ ᱞᱮᱱᱠᱷᱟᱱ ᱢᱟ ᱨᱚᱯᱚᱲ ᱵᱟᱲᱟ ᱠᱟᱛᱮ ᱪᱟᱞᱟᱣ ᱠᱚᱜᱼᱟᱭ᱾ ᱭᱟ, ᱚᱱᱟ ᱢᱮᱱᱛᱮ ᱟᱫᱚ ᱚᱱᱠᱟ? ᱮ ᱜᱚᱲᱚᱢ, ᱭᱟ, ᱟᱢ ᱡᱟᱦᱟᱸ ᱞᱮᱠᱟᱢ ᱵᱷᱟᱹᱵᱤᱭᱮᱫᱼᱟ ᱥᱮ, ᱭᱟ, ᱚᱱᱠᱟ ᱠᱚᱫᱚ ᱪᱮᱫ ᱦᱚᱸ ᱵᱟᱝᱟ, ᱵᱟᱲᱟᱭ ᱠᱮᱜᱼᱟᱢ᱾ ᱦᱳᱭ ᱭᱟ ᱜᱚᱲᱚᱢ, ᱤᱧ ᱴᱷᱤᱠᱟᱹ ᱫᱟᱲᱮᱭᱟᱜ ᱠᱟᱱ ᱜᱤᱭᱟᱹᱧ᱾ ᱟᱢ ᱫᱚ ᱱᱤᱛᱚᱜ ᱫᱚ ᱚᱱᱠᱟ ᱜᱮᱢ ᱞᱟᱹᱭᱟ, ᱪᱮᱫᱟᱜ ᱥᱮ ᱟᱢ ᱢᱟ ᱵᱟᱦᱨᱮ ᱠᱟᱹᱢᱤᱢ ᱪᱟᱞᱟᱜ ᱠᱟᱱᱟ, ᱵᱟᱢ ᱴᱷᱤᱠᱟᱹ ᱫᱟᱲᱮᱭᱟᱜ ᱠᱟᱱᱟ᱾ ᱭᱟ, ᱩᱱᱤ ᱦᱮᱡ ᱠᱟᱛᱮ ᱯᱩᱨᱟᱹ ᱠᱮᱱᱮ ᱠᱚᱛᱮ ᱥᱩᱨ ᱥᱩᱯᱩᱨ ᱫᱩᱲᱩᱵ ᱠᱟᱛᱮ ᱠᱤᱱ ᱞᱟᱸᱫᱟᱭ ᱫᱚ᱾ ᱤᱧ ᱢᱟ ᱱᱚᱜᱼᱚ ᱱᱚᱣᱟ ᱠᱚᱧ ᱧᱮᱞᱮᱫ ᱠᱷᱟᱱ ᱟᱨᱦᱚᱧ ᱵᱷᱟᱹᱵᱤᱭᱮᱫᱼᱟ, ᱯᱟᱞᱮᱱ ᱪᱮᱫ ᱠᱚᱪᱚᱝ ᱵᱟᱲᱟᱭ ᱠᱮᱜᱼᱟᱢ᱾ ᱪᱮᱫ ᱠᱚᱪᱚᱝ? ᱦᱳᱭ, ᱟᱢ ᱫᱚ ᱱᱚᱣᱟ ᱠᱚᱫᱚᱢ ᱠᱩᱥᱤᱭᱟᱜ ᱜᱮᱭᱟ, ᱪᱮᱫᱟᱜ ᱥᱮ ᱟᱢ ᱢᱟ ᱥᱚᱢᱚᱭ ᱵᱟᱢ ᱮᱢ ᱫᱟᱲᱮᱭᱟᱭ ᱠᱟᱱᱟ ᱜᱚᱲᱚᱢ ᱵᱟᱹᱦᱩ᱾ ᱚᱱᱟ ᱠᱷᱟᱹᱛᱤᱨ ᱦᱟᱱᱛᱮ ᱱᱟᱛᱮ ᱠᱚᱨᱮ ᱥᱚᱢᱚᱭᱮ ᱧᱟᱢᱮᱫ ᱛᱮ ᱚᱱᱟ ᱠᱚᱨᱮ ᱵᱮᱥᱛᱚᱜ ᱠᱟᱱᱟᱭ ᱟᱫᱚ᱾ ᱮ ᱜᱚᱲᱚᱢ, ᱟᱢ ᱪᱮᱫ ᱱᱚᱣᱟ ᱫᱚ ᱥᱟᱹᱨᱤᱢ ᱞᱟᱹᱭᱮᱜᱼᱟ? ᱭᱟ, ᱥᱟᱹᱨᱤ ᱢᱟᱱᱮ ᱫᱚ ᱤᱧ ᱦᱟᱲᱟᱢ ᱦᱚᱲ, ᱤᱧ ᱮᱲᱮ ᱠᱟᱛᱷᱟᱧ ᱞᱟᱹᱭᱟ? ᱭᱟ, ᱧᱮᱞ ᱟᱠᱟᱫ ᱠᱤᱱᱟ ᱤᱧᱟᱜ ᱢᱮᱫ ᱛᱮ, ᱯᱩᱨᱟᱹ ᱥᱩᱨ ᱥᱩᱯᱩᱨ ᱫᱩᱲᱩᱵ ᱠᱟᱛᱮ ᱯᱩᱨᱟᱹ, ᱭᱟ᱾ ᱛᱷᱤᱨᱚᱜ ᱢᱮ, ᱛᱷᱤᱨᱚᱜ ᱢᱮ ᱜᱚᱲᱚᱢ, ᱤᱱᱟᱹ ᱜᱮ ᱞᱟᱹᱭ ᱢᱮ, ᱤᱱᱟᱹ ᱜᱮ ᱞᱟᱹᱭ ᱢᱮ, ᱟᱫᱚ ᱵᱟᱹᱧ ᱟᱸᱡᱚᱢ ᱥᱟᱦᱟᱣ ᱫᱟᱲᱮᱭᱟᱜᱼᱟ᱾ ᱴᱷᱤᱠ ᱜᱮᱭᱟ, ᱴᱷᱤᱠ ᱜᱮᱭᱟ, ᱱᱚᱝᱠᱟ ᱛᱮᱢᱟ ᱩᱱᱤ ᱯᱤᱛᱷᱚ ᱪᱮᱫ ᱦᱚᱸ ᱵᱟᱹᱧ ᱢᱮᱱ ᱫᱟᱲᱮᱭᱟᱭᱟ ᱱᱟ᱾ ᱦᱟᱯᱮ, ᱱᱤᱛᱚᱜ ᱠᱟᱣᱩᱱᱴᱟᱨ ᱥᱮᱱ ᱤᱧ ᱪᱟᱞᱟᱣ ᱧᱚᱜ ᱞᱮᱱ ᱜᱮ, ᱧᱩ ᱵᱩᱞ ᱠᱟᱛᱮ, ᱤᱱᱟᱹ ᱯᱚᱨᱮ ᱪᱮᱫ ᱚᱵᱚᱥᱛᱟᱭᱮᱫ ᱛᱤᱧ ᱩᱱ ᱡᱚᱠᱷᱚᱱ ᱧᱮᱞ ᱢᱮ ᱜᱚᱲᱚᱢ, ᱟᱢ ᱡᱩᱫᱤ ᱥᱟᱹᱨᱤᱢ ᱞᱟᱹᱭᱮᱜᱼᱟ ᱢᱮᱱᱠᱷᱟᱱ ᱫᱚ᱾ ᱦᱟᱯᱮᱧ ᱪᱟᱞᱟᱣ ᱞᱮᱱ ᱜᱮ ᱥᱚᱲᱟ᱾ ᱥᱟᱲᱟ, ᱱᱩᱭ ᱯᱤᱛᱷᱚ ᱫᱚ ᱱᱚᱰᱮ ᱢᱮᱱᱟᱜ ᱟᱠᱟᱫᱮᱭᱟ ᱵᱟ᱾ ᱛᱮᱦᱮᱧ ᱫᱚ ᱯᱤᱛᱷᱚ ᱵᱟᱞᱟᱝ ᱵᱟᱹᱜᱤᱭᱟᱢᱟ, ᱛᱮᱦᱮᱧ ᱫᱚᱞᱟᱝ ᱮᱢ ᱩᱛᱟᱹᱨᱟᱢ ᱜᱮᱭᱟ᱾ ᱮ ᱯᱤᱛᱷᱚ, ᱟᱢ ᱫᱚ ᱱᱚᱰᱮᱢ ᱫᱩᱲᱩᱵ ᱟᱠᱟᱱᱟ ᱵᱟ? ᱮ ᱥᱟᱜᱚᱨ, ᱭᱟᱢ ᱦᱮᱡ ᱮᱱᱟ ᱵᱟ? ᱮ ᱥᱟᱜᱚᱨ, ᱭᱟ ᱧᱩᱭᱟᱢ ᱥᱮ? ᱱᱮ, ᱱᱮ, ᱧᱩᱭ ᱢᱮ, ᱱᱮ᱾ ᱟᱞᱚᱢ ᱵᱟᱝᱟᱭᱟ ᱵᱟᱲᱟᱭ ᱜᱮᱭᱟ᱾ ᱟᱢ ᱢᱤᱫᱴᱮᱱ ᱧᱩᱭ ᱢᱮ, ᱤᱧ ᱢᱤᱫᱴᱮᱱ ᱧᱩᱭᱟ ᱵᱟᱲᱟᱭ ᱜᱮᱭᱟ᱾ ᱱᱮ, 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 ᱥᱟᱵ ᱢᱮ, ᱱᱮ᱾ ᱭᱟ, ᱤᱧ ᱫᱚ ᱱᱚᱝᱠᱟ ᱜᱮ ᱜᱟᱛᱮ ᱠᱚᱜᱮ ᱯᱟᱱᱛᱮ ᱵᱟᱲᱟ ᱠᱟᱛᱮ ᱟᱢ ᱴᱷᱤᱠ ᱴᱟᱭᱤᱢ ᱨᱮᱢ ᱥᱮᱴᱮᱨ ᱮᱱᱟ ᱵᱟᱲᱟᱭ ᱜᱮᱭᱟ᱾ ᱱᱮ, ᱟᱢ ᱢᱤᱫᱴᱮᱱ ᱱᱚᱣᱟ ᱠᱩᱨᱠᱩᱨᱤ ᱥᱟᱵ ᱢᱮ, ᱱᱮ, ᱤᱧ ᱢᱤᱫᱴᱮᱱ᱾ ᱮ ᱥᱟᱜᱚᱨ, ᱭᱟ, ᱛᱤᱱ ᱡᱳᱨ ᱛᱮᱛᱟᱝ ᱞᱮᱫ ᱢᱮᱭᱟ ᱟᱢ ᱫᱚ? ᱭᱟ, ᱛᱮᱛᱟᱝ ᱛᱮᱛᱟᱝ ᱞᱮᱫᱤᱧ ᱛᱟᱦᱮᱸᱫ ᱜᱮ, ᱵᱟᱲᱟᱭ ᱠᱮᱜᱼᱟ᱾ ᱛᱮᱛᱟᱝ ᱫᱚ ᱛᱮᱛᱟᱝ ᱞᱮᱫ ᱢᱮᱜᱮᱭᱟ᱾ ᱦᱳᱭ ᱭᱟ᱾ ᱭᱟ, ᱟᱫᱚ ᱪᱤᱭᱚᱥ ᱦᱚᱸ ᱵᱟᱞᱟᱝ ᱪᱤᱭᱚᱥ ᱞᱮᱜᱼᱟ ᱥᱮ, ᱢᱤᱫ ᱫᱷᱟᱣ ᱨᱮ ᱯᱩᱨᱟᱹᱢ ᱧᱩ ᱩᱛᱟᱹᱨ ᱠᱮᱜᱼᱟ᱾ ᱴᱷᱤᱠ ᱜᱮᱭᱟ, ᱵᱟᱹᱧ ᱟᱹᱲᱤᱥᱚᱜ ᱠᱟᱱᱟᱢ ᱧᱩ ᱟᱠᱟᱫ ᱨᱮᱦᱚᱸ᱾ ᱮ ᱯᱤᱛᱷᱚ᱾ ᱦᱳᱭ ᱭᱟ ᱥᱟᱜᱚᱨ᱾ ᱵᱟᱢ ᱧᱩ ᱦᱚᱪᱚ ᱫᱟᱲᱮᱭᱟᱜ ᱠᱟᱱᱟ ᱥᱮ? ᱫᱮ, ᱫᱮ, ᱫᱮ᱾ ᱦᱳᱭ, ᱢᱟ, ᱧᱩᱭ ᱢᱮ, ᱢᱟ᱾ ᱧᱩᱭ ᱢᱮ, ᱧᱩᱭ ᱢᱮ᱾ ᱛᱤᱱ ᱡᱳᱨ ᱪᱚ ᱛᱮᱛᱟᱝ ᱟᱠᱟᱫ ᱢᱮᱭᱟ᱾ ᱭᱟ, ᱟᱢ ᱱᱚᱣᱟ ᱧᱩᱭ ᱢᱮᱥᱮ᱾ ᱤᱧ ᱫᱚ ᱫᱷᱩᱲᱟᱹᱧ ᱪᱟᱞᱟᱜ ᱛᱤᱧ ᱠᱤᱨᱤᱧ ᱟᱹᱜᱩᱭᱟ ᱱᱟᱦᱟᱜ᱾ No, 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 no. ᱮ, ᱥᱟᱜᱚᱨ᱾ ᱭᱟ, ᱦᱟᱯᱮ, ᱦᱟᱯᱮ, ᱫᱷᱳᱨᱡᱚ ᱫᱷᱚᱨᱟᱣ ᱦᱟᱛᱟᱲ ᱢᱮ᱾ ᱩᱞᱟᱹᱭ ᱛᱮᱫ ᱟᱞᱚᱢ ᱩᱞᱟᱹᱭᱟ, ᱵᱟᱲᱟᱭ ᱠᱮᱜᱼᱟ᱾ ᱭᱟ, ᱟᱹᱰᱤ 300 ᱴᱟᱠᱟ ᱠᱷᱚᱨᱪᱟ ᱛᱤᱧ ᱟᱹᱜᱩ ᱟᱠᱟᱫ ᱛᱟᱦᱮᱸᱫ ᱫᱚ᱾ ᱦᱟᱛ ᱯᱤᱛᱷᱚ, ᱟᱢ ᱟᱞᱚᱢ ᱪᱤᱱᱛᱟᱹ ᱛᱟᱞᱟᱝᱟ ᱥᱮ, ᱵᱟᱲᱟᱭ ᱠᱮᱜᱼᱟᱢ ᱯᱤᱛᱷᱚ᱾ ᱦᱮᱸ? ᱟᱢᱤᱧ ᱞᱟᱹᱭᱟᱢ ᱠᱟᱱᱟ᱾ ᱤᱧ ᱵᱟᱹᱦᱩ ᱡᱟᱦᱟᱱᱟᱜ ᱫᱚᱨᱠᱟᱨᱟ ᱵᱟᱭ ᱫᱚᱨᱠᱟᱨᱟ, ᱟᱢ ᱟᱹᱜᱩᱣᱟᱭ ᱪᱟᱞᱟᱜ ᱢᱮ᱾ ᱟᱨᱚ ᱡᱩᱫᱤᱢ ᱫᱟᱲᱮᱭᱟᱜᱼᱟ ᱮᱱᱠᱷᱟᱱ ᱫᱚ ᱦᱟᱴ ᱯᱟᱛᱟ ᱡᱟᱛᱨᱟ ᱜᱚᱴᱟ ᱤᱫᱤᱭᱮ ᱢᱮ᱾ ᱟᱢ ᱫᱤᱥᱚᱢ ᱠᱚ ᱧᱮᱞ ᱵᱟᱲᱟ ᱦᱚᱪᱚᱭᱮ ᱢᱮ, ᱵᱟᱲᱟᱭ ᱠᱮᱜᱼᱟᱢ ᱡᱟᱛᱨᱟ ᱯᱟᱛᱟ ᱠᱚ᱾ ᱟᱢ ᱡᱚᱛᱚᱱᱟᱜ ᱧᱮᱞ ᱦᱚᱪᱚᱭᱮ ᱢᱮ ᱥᱮ᱾ ᱭᱟ, ᱴᱷᱤᱠ ᱜᱮᱭᱟ, ᱴᱷᱤᱠ ᱜᱮᱭᱟ, ᱥᱟᱜᱚᱨ᱾ ᱟᱨ ᱟᱞᱚᱢ ᱦᱚᱲ ᱡᱟᱦᱟᱱᱟᱜ ᱠᱚ ᱞᱟᱹᱭ ᱠᱟᱜ ᱥᱮ, ᱤᱧ ᱱᱟᱜ ᱤᱧ ᱵᱩᱡᱷᱟᱹᱣᱟ ᱩᱱ ᱡᱚᱠᱷᱟ ᱫᱚ᱾ ᱟᱢᱮᱢ ᱵᱩᱡᱷᱟᱹᱣᱟ? ᱦᱮᱸ, ᱟᱢ ᱜᱚᱴᱟ ᱫᱟᱬᱟ ᱦᱚᱪᱚᱭ ᱛᱟᱞᱟᱝ ᱢᱮ᱾ ᱴᱷᱤᱠ ᱜᱮᱭᱟ, ᱴᱷᱤᱠ ᱜᱮᱭᱟ, ᱤᱧ ᱫᱟᱬᱟ ᱦᱚᱪᱚᱭᱮᱭᱟ ᱱᱟᱜ᱾